ᱵᱤᱫᱤᱱ ᱦᱚᱲ ᱴᱷᱮᱡ ᱪᱮᱫ ᱵᱟᱹᱱᱩᱜᱼᱟ? ᱥᱚᱵᱥᱮ ᱯᱷᱟᱥᱴ ᱨᱮ ᱥᱤᱠᱪᱷᱟ ᱵᱟᱹᱱᱩᱜᱼᱟ᱾ ᱟᱨ ᱟᱵᱷᱤ ᱠᱟ ᱴᱟᱭᱤᱢ ᱨᱮ ᱥᱤᱠᱪᱷᱟ ᱵᱚᱦᱩᱛ ᱡᱟᱹᱨᱩᱨᱤ ᱜᱮᱭᱟ᱾ ᱟᱵᱚᱣᱟᱜ ᱡᱟᱦᱮᱨ ᱛᱷᱟᱱ, ᱢᱟᱹᱡᱷᱤ ᱛᱷᱟᱱ ᱧᱮᱞ ᱢᱮ, ᱚᱠᱟ ᱜᱟᱡᱟᱲ ᱨᱮᱪᱚᱝ ᱢᱮᱱᱟᱜ ᱠᱷᱟᱱ ᱚᱱᱠᱟ ᱜᱮ ᱢᱮᱱᱟᱜᱼᱟ, ᱚᱠᱚᱭ ᱦᱚᱸ ᱵᱟᱠᱚ ᱵᱮᱸᱜᱮᱫᱟᱜ ᱠᱟᱱᱟ᱾ ᱡᱟᱦᱮᱨ ᱛᱷᱟᱱ ᱦᱚᱸ ᱛᱤᱱ ᱢᱟᱨᱟᱝ ᱟᱡ ᱡᱟᱦᱮᱨ ᱮ ᱫᱟᱵᱟ, ᱤᱱ ᱢᱟᱨᱟᱝ ᱜᱮᱭ ᱥᱟᱯᱷᱟᱭᱟ, ᱵᱟᱦᱨᱮ ᱫᱚ ᱜᱟᱡᱟᱲ ᱜᱮᱭᱟ᱾ ᱛᱤᱱ ᱢᱟᱨᱟᱝ ᱟᱡ ᱮ ᱜᱩᱨᱤᱡᱟ, ᱛᱤᱱ ᱢᱟᱨᱟᱝ ᱟᱡ ᱮ ᱤᱭᱟᱹᱭᱟ, ᱵᱚᱸᱜᱟᱣᱟᱜᱼᱟᱭ, ᱥᱤᱸᱫᱩᱨᱟᱜᱼᱟᱭ, ᱤᱱ ᱢᱟᱨᱟᱝ ᱜᱮᱭ ᱜᱩᱨᱤᱡᱟ᱾ ᱵᱟᱹᱠᱤ ᱫᱚ ᱛᱤᱱ ᱢᱟᱨᱟᱝ ᱮ ᱯᱤᱸᱰᱟᱹᱣ ᱠᱟᱜ, ᱚᱱᱟ ᱫᱚ ᱫᱟᱥᱟᱜ ᱠᱟᱱᱟ, ᱟᱲᱮ ᱛᱮ ᱜᱩᱰᱩ ᱠᱚ ᱜᱮᱞᱮᱡ ᱟᱠᱟᱫᱟ᱾ ᱪᱮᱫ ᱦᱩᱫᱤᱥ ᱠᱟᱛᱮ ᱢᱟᱹᱡᱷᱤ ᱛᱷᱟᱱ ᱨᱤᱧ ᱫᱮᱡᱚᱜᱼᱟ ᱟᱨ ᱪᱮᱫ ᱦᱩᱫᱤᱥ ᱠᱟᱛᱮ ᱡᱟᱦᱮᱨ ᱛᱷᱟᱱ ᱨᱤᱧ ᱫᱮᱡᱚᱜᱼᱟ? ᱪᱮᱫᱟᱜ ᱡᱮ ᱚᱸᱰᱮ ᱢᱟ ᱥᱟᱯᱷ ᱥᱩᱛᱨᱟ ᱜᱮ ᱵᱟᱹᱱᱩᱜᱼᱟ᱾ ᱟᱫᱚ ᱟᱵᱚᱣᱟᱜ ᱜᱟᱹᱞᱛᱤ ᱟᱨ ᱤᱥᱟᱹᱭ ᱦᱚᱲ ᱴᱷᱮᱱ ᱵᱚᱱ ᱪᱟᱯᱟᱫ ᱫᱟ, ᱢᱟᱨ ᱵᱚᱱ ᱛᱟᱯᱟᱢᱚᱜ ᱠᱟᱱᱟ, ᱤᱥᱟᱹᱭ ᱦᱚᱲ ᱫᱚ ᱦᱟᱝᱠᱟ, ᱵᱤᱫᱤᱱ ᱦᱚᱲ ᱫᱚ ᱱᱟᱝᱠᱟ᱾ ᱟᱜᱟᱨ ᱵᱤᱫᱤᱱ ᱦᱚᱲ ᱠᱚ ᱤᱥᱟᱹᱭᱚᱜ ᱠᱟᱱᱟ, ᱛᱚ ᱚᱱᱟ ᱫᱚ ᱮᱠᱮᱱ ᱵᱤᱫᱤᱱ ᱦᱚᱲᱟᱜ ᱜᱟᱹᱞᱛᱤ ᱠᱟᱱᱟ, ᱤᱥᱟᱹᱭ ᱦᱚᱲᱟᱜ ᱫᱚ ᱠᱳᱭ ᱜᱟᱹᱞᱛᱤ ᱠᱟᱱᱟ ᱵᱟᱝ ᱠᱟᱱᱟ᱾ ᱢᱟᱲᱟᱝ ᱨᱮ ᱥᱟᱱᱟᱢ ᱠᱚ ᱡᱚᱦᱟᱨ, ᱤᱧ ᱥᱮᱫ ᱠᱷᱚᱱ ᱟᱥᱟᱭᱟᱹᱧ ᱯᱟᱥᱮᱡ ᱥᱟᱱᱟᱢ ᱠᱚ ᱱᱟᱯᱟᱭ ᱜᱮ ᱢᱮᱱᱟᱜ ᱯᱮᱭᱟ, ᱤᱧ ᱦᱚᱸ ᱱᱤᱭᱟᱹ ᱜᱷᱟᱹᱲᱤᱡ ᱱᱟᱯᱟᱭ ᱜᱮ ᱢᱤᱱᱟᱹᱧᱟ᱾ ᱛᱚ ᱛᱮᱦᱮᱧᱟᱜ ᱵᱷᱤᱰᱤᱭᱳ ᱨᱮ ᱛᱷᱚᱲᱟ ᱜᱟᱱ ᱵᱚᱱ ᱜᱟᱯᱟᱞ ᱢᱟᱨᱟᱣᱟ ᱟᱨ ᱛᱷᱚᱲᱟ ᱜᱟᱱ ᱡᱟᱱᱠᱟᱨᱤ ᱦᱚᱸᱵᱚᱱ ᱦᱟᱛᱟᱣᱟ᱾ ᱛᱚ ᱛᱮᱦᱮᱧ ᱵᱚᱱ ᱧᱮᱞᱮᱫ ᱠᱟᱱ ᱜᱮᱭᱟ ᱟᱵᱚ ᱱᱚᱣᱟ ᱥᱳᱥᱟᱞ ᱢᱤᱰᱤᱭᱟ ᱨᱮ, ᱡᱟᱦᱟᱸ ᱫᱚ ᱟᱵᱚ ᱥᱟᱱᱛᱟᱞ ᱠᱚᱢᱩᱱᱤᱴᱤ ᱨᱮᱱ ᱦᱚᱲ ᱠᱚ ᱟᱨ ᱱᱚᱣᱟ ᱫᱷᱚᱨᱚᱢ ᱱᱤᱭᱮᱛᱮ ᱟᱹᱰᱤ ᱢᱟᱨᱟᱝ ᱡᱷᱚᱜᱽᱲᱟ ᱡᱷᱚᱯᱚᱲᱟ ᱠᱚ ᱛᱮᱭᱟᱨᱮᱫ ᱠᱟᱱᱟ᱾ ᱟᱨ ᱡᱟᱦᱟᱸᱭ ᱫᱚ, ᱚᱠᱚᱭ ᱫᱚ ᱤᱥᱟᱹᱭ ᱠᱟᱱᱟ ᱟᱨ ᱚᱠᱚᱭ ᱫᱚ ᱵᱤᱫᱤᱱ ᱠᱟᱱᱟ, ᱚᱠᱚᱭ ᱫᱚ ᱥᱟᱨᱱᱟ ᱠᱟᱱᱟ, ᱚᱠᱚᱭ ᱫᱚ ᱥᱟᱹᱨᱤ ᱠᱟᱱᱟ, ᱱᱚᱣᱟ ᱠᱚ ᱵᱤᱥᱚᱭ ᱛᱮ ᱟᱭᱢᱟ ᱞᱮᱠᱟᱱᱟᱜ ᱡᱷᱚᱜᱽᱲᱟ ᱱᱚᱣᱟ ᱥᱚᱝᱥᱟᱨ ᱨᱮ ᱥᱮ ᱱᱚᱣᱟ ᱫᱷᱟᱹᱨᱛᱤ ᱨᱮ ᱟᱵᱚ ᱥᱟᱱᱛᱟᱞ ᱵᱚᱭᱦᱟ ᱠᱚ ᱛᱟᱞᱟᱨᱮ ᱦᱩᱭᱩᱜ ᱠᱟᱱᱟ᱾ ᱱᱚᱣᱟ ᱥᱳᱥᱟᱞ ᱢᱤᱰᱤᱭᱟ ᱨᱮᱜᱮ ᱵᱟᱹᱲᱛᱤ ᱵᱚᱱ ᱧᱮᱞᱮᱫ ᱠᱟᱱᱟ᱾ ᱟᱨ ᱥᱳᱥᱟᱞ ᱢᱤᱰᱤᱭᱟ ᱫᱚ ᱱᱚᱝᱠᱟᱱ ᱡᱤᱱᱤᱥ ᱠᱟᱱᱟ ᱵᱚᱞᱮ, ᱡᱟᱦᱟᱸᱴᱟᱜ ᱵᱷᱤᱰᱤᱭᱳᱢ ᱟᱯᱞᱳᱰ ᱠᱮᱫ, ᱡᱟᱦᱟᱱᱟᱜ ᱨᱚᱲ ᱠᱟᱛᱮᱢ ᱟᱯᱞᱳᱰ ᱠᱮᱫ, ᱚᱱᱟ ᱫᱤᱥᱚᱢ ᱦᱚᱲ ᱠᱚ ᱧᱮᱞ ᱫᱟᱲᱮᱭᱟᱜᱼᱟ᱾ ᱛᱚ ᱚᱱᱠᱟᱜᱮ ᱱᱚᱣᱟ ᱥᱳᱥᱟᱞ ᱢᱤᱰᱤᱭᱟ ᱨᱮ ᱥᱟᱱᱛᱟᱞ ᱡᱟᱹᱛ ᱛᱟᱞᱟᱨᱮ ᱱᱚᱣᱟ ᱫᱷᱚᱨᱚᱢ ᱱᱤᱭᱮᱛᱮ ᱡᱷᱚᱜᱽᱲᱟ ᱫᱚ ᱜᱷᱩᱨᱞᱟᱹᱣ ᱵᱟᱲᱟᱭ ᱠᱟᱱᱟ ᱱᱤᱛᱚᱜ ᱟᱹᱰᱤ ᱵᱟᱹᱲᱛᱤ ᱜᱮ᱾ ᱛᱚ ᱱᱚᱣᱟ ᱠᱚ ᱵᱤᱥᱚᱭ ᱨᱮᱜᱮ ᱢᱤᱫ ᱵᱚᱭᱦᱟ ᱢᱮᱱᱟᱭᱟ, ᱟᱹᱰᱤ ᱢᱚᱡᱽ ᱠᱟᱛᱷᱟᱭ ᱨᱚᱲ ᱠᱟᱫᱟ᱾ ᱱᱩᱭ ᱦᱚᱸ ᱢᱟᱨᱮ ᱥᱚᱢᱟᱡᱽ ᱨᱮᱱ ᱠᱟᱱ ᱜᱮᱭᱟᱭ, ᱢᱮᱱᱠᱷᱟᱱ ᱟᱹᱠᱤᱞ ᱟᱱᱟᱜ ᱠᱟᱛᱷᱟᱭ ᱨᱚᱲ ᱠᱟᱫᱟ᱾ ᱛᱮᱦᱮᱧ ᱵᱚᱱ ᱧᱮᱞ ᱞᱮᱠᱷᱟᱱ, ᱵᱟᱹᱲᱛᱤ ᱠᱟᱨᱛᱮ ᱦᱚᱲ ᱠᱚ ᱢᱮᱱᱟ ᱵᱚᱞᱮ ᱡᱮ ᱪᱮᱫᱟᱜ ᱢᱟᱨᱮ ᱥᱚᱢᱟᱡᱽ ᱠᱷᱚᱱ ᱱᱟᱣᱟ ᱥᱚᱢᱟᱡᱽ ᱛᱮᱠᱚ ᱩᱪᱟᱹᱲᱚᱜ ᱠᱟᱱᱟ ᱥᱮ ᱪᱮᱫᱟᱜ ᱦᱚᱲ ᱠᱚ ᱤᱥᱟᱹᱭᱚᱜ ᱠᱟᱱᱟ? ᱱᱚᱣᱟ ᱟᱹᱰᱤ ᱢᱟᱨᱟᱝ ᱠᱩᱠᱞᱤ ᱡᱟᱱᱟᱢᱚᱜᱼᱟ ᱡᱮ ᱪᱮᱫᱟᱜ ᱠᱚ ᱤᱥᱟᱹᱭᱚᱜ ᱠᱟᱱᱟ? ᱟᱹᱰᱤ ᱢᱟᱨᱟᱝ ᱠᱩᱠᱞᱤ ᱠᱟᱱᱟ ᱱᱚᱣᱟ ᱫᱚ, ᱠᱟᱹᱴᱤᱡ ᱠᱩᱠᱞᱤ ᱫᱚ ᱵᱟᱝ ᱠᱟᱱᱟ᱾ ᱡᱟᱦᱟᱸᱭ ᱟᱡ ᱢᱤᱫᱴᱮᱱ ᱡᱟᱱᱟᱢᱚᱜ ᱠᱟᱱᱟᱭ ᱢᱤᱫᱴᱮᱱ ᱵᱤᱫᱤᱱ ᱜᱷᱟᱨᱚᱸᱡᱽ ᱨᱮᱜᱮ, ᱟᱨ ᱵᱤᱫᱤᱱ ᱜᱷᱟᱨᱚᱸᱡᱽ ᱨᱮᱜᱮ ᱦᱟᱨᱟᱜ ᱠᱟᱱᱟ, ᱦᱟᱨᱟ ᱠᱟᱛᱮ ᱩᱱᱤ ᱦᱚᱲᱮ ᱤᱥᱟᱹᱭᱚᱜ ᱠᱟᱱᱟ᱾ ᱟᱨ ᱚᱱᱮ ᱤᱥᱟᱹᱭᱚᱜ ᱠᱟᱱ ᱚᱱᱟ ᱨᱮᱭᱟᱜ ᱠᱩᱠᱞᱤ ᱫᱚ ᱛᱟᱦᱮᱱ ᱠᱟᱱ ᱜᱮᱭᱟ ᱵᱚᱞᱮ, ᱪᱮᱫᱟᱜ ᱮᱢ ᱤᱥᱟᱹᱭᱚᱜ ᱠᱟᱱᱟ? ᱪᱮᱫ ᱵᱟᱢ ᱠᱩᱥᱤᱭᱟᱜᱼᱟ ᱥᱮ ᱪᱮᱫ ᱮᱢ ᱟᱹᱲᱤᱥᱮᱱᱟ? ᱛᱚ ᱟᱭᱢᱟ ᱞᱮᱠᱟᱱᱟᱜ ᱚᱱᱠᱟ ᱠᱩᱠᱞᱤ ᱛᱟᱦᱮᱱ ᱠᱟᱱᱟ ᱡᱮ ᱤᱥᱟᱹᱭ ᱨᱮᱫᱚ ᱪᱮᱫ ᱢᱚᱡᱽ ᱮᱢ ᱟᱹᱭᱠᱟᱹᱣ ᱠᱮᱫᱟ ᱟᱨ ᱵᱤᱫᱤᱱ ᱨᱮ ᱪᱮᱫ ᱢᱚᱡᱽ ᱵᱟᱢ ᱟᱹᱭᱠᱟᱹᱣ ᱠᱮᱫᱟ? ᱛᱚ ᱚᱱᱮ ᱚᱱᱠᱟᱱᱟᱜ ᱟᱭᱢᱟ ᱞᱮᱠᱟᱱᱟᱜ ᱠᱩᱠᱞᱤ ᱫᱚ ᱛᱟᱦᱮᱱ ᱠᱟᱱ ᱜᱮᱭᱟ ᱥᱮ ᱟᱭᱢᱟ ᱦᱚᱲᱟᱜ ᱢᱟᱭᱤᱱᱰ ᱨᱮ ᱚᱱᱠᱟᱱᱟᱜ ᱠᱩᱠᱞᱤ ᱫᱚ ᱨᱟᱠᱟᱵᱚᱜ ᱜᱮᱭᱟ᱾ ᱛᱚ ᱛᱤᱦᱤᱧ ᱵᱚᱱ ᱧᱮᱞ ᱞᱮᱠᱷᱟᱱ ᱡᱟᱦᱟᱸᱭ ᱜᱮᱠᱚ ᱤᱥᱟᱹᱭ ᱟᱠᱟᱱ, ᱩᱱᱠᱩ ᱫᱚ ᱟᱠᱚᱣᱟᱜ ᱵᱮᱠᱛᱤᱜᱚᱛ ᱞᱟᱭᱤᱯᱷ ᱥᱮ ᱟᱠᱚᱣᱟᱜ ᱯᱟᱨᱥᱚᱱᱟᱞ ᱚᱠᱟ ᱡᱤᱵᱚᱱ ᱢᱮᱱᱟᱜ ᱛᱟᱠᱚᱣᱟ, ᱚᱱᱟ ᱡᱤᱵᱚᱱ ᱨᱮ ᱥᱩᱫᱷᱟᱹᱨ ᱟᱹᱜᱩᱭ ᱞᱟᱹᱜᱤᱫ ᱟᱨ ᱟᱠᱚᱣᱟᱜ ᱡᱤᱵᱚᱱ ᱢᱚᱡᱽ ᱦᱩᱭᱩᱜ ᱞᱟᱹᱜᱤᱫ, ᱟᱠᱚᱣᱟᱜ ᱯᱟᱹᱛᱭᱟᱹᱣ ᱡᱤᱭᱚᱱ ᱠᱮᱴᱮᱡ ᱛᱟᱦᱮᱱ ᱞᱟᱹᱜᱤᱫ ᱠᱚ ᱤᱥᱟᱹᱭᱚᱜ ᱠᱟᱱᱟ᱾ ᱟᱨ ᱡᱟᱦᱟᱸ ᱫᱚ ᱟᱠᱚᱣᱟᱜ ᱡᱤᱵᱚᱱ ᱨᱮ, ᱡᱮᱱᱚ ᱫᱷᱟᱹᱨᱛᱤ ᱨᱮᱵᱚᱱ ᱛᱟᱦᱮᱱ ᱠᱷᱟᱱ ᱡᱚᱛᱚ ᱦᱚᱲ ᱜᱮ ᱢᱤᱫᱴᱮᱱ ᱥᱩᱞᱩᱠ ᱫᱚ ᱡᱟᱹᱨᱩᱲ ᱠᱟᱱᱟ᱾ ᱟᱨ ᱚᱱᱟ ᱥᱩᱞᱩᱠ ᱫᱚ ᱟᱵᱚ ᱱᱚᱣᱟ ᱫᱷᱟᱹᱨᱛᱤ ᱨᱮ ᱯᱚᱭᱥᱟ ᱴᱟᱠᱟ ᱛᱮ ᱵᱟᱵᱚᱱ ᱧᱟᱢᱟ, ᱠᱤᱨᱤᱧ ᱛᱮᱦᱚᱸ ᱵᱟᱵᱚᱱ ᱧᱟᱢᱟ᱾ ᱦᱩᱭ ᱫᱟᱲᱮᱭᱟᱜᱼᱟ ᱯᱚᱭᱥᱟ ᱴᱟᱠᱟ ᱛᱮ ᱠᱤᱨᱤᱧ ᱛᱮ ᱢᱤᱫ ᱜᱷᱟᱹᱲᱤ ᱞᱟᱹᱜᱤᱫ ᱮᱢ ᱧᱟᱢᱟ, ᱢᱮᱱᱠᱷᱟᱱ ᱡᱟᱭᱡᱩᱜᱽ ᱞᱟᱹᱜᱤᱫ ᱥᱮ ᱡᱤᱣᱮᱫ ᱛᱟᱦᱮᱱ ᱵᱷᱳᱨ ᱞᱟᱹᱜᱤᱫ ᱫᱚ ᱚᱱᱠᱟᱱᱟᱜ ᱥᱩᱞᱩᱠ ᱫᱚ ᱵᱟᱵᱚᱱ ᱧᱟᱢᱟ᱾ ᱛᱚ ᱫᱷᱟᱹᱨᱛᱤ ᱨᱮᱱ ᱯᱨᱟᱭ ᱞᱮᱠᱟᱱ ᱦᱚᱲ ᱜᱮ ᱚᱱᱟ ᱥᱩᱞᱩᱠ ᱥᱮᱸᱫᱽᱨᱟᱭ ᱞᱟᱹᱜᱤᱫ ᱟᱹᱰᱤ ᱜᱟᱱ ᱠᱚ ᱠᱩᱨᱩᱢᱩᱴᱩᱭᱟ᱾ ᱚᱱᱟ ᱥᱩᱞᱩᱠ ᱫᱚ ᱡᱤᱥᱩ ᱢᱟᱹᱥᱤ ᱴᱷᱮᱱ ᱧᱟᱢᱚᱜᱼᱟ᱾ ᱟᱨ ᱚᱱᱟ ᱠᱷᱟᱹᱛᱤᱨ ᱛᱮᱜᱮ ᱢᱤᱫ ᱵᱟᱨ ᱦᱚᱲ ᱫᱚ ᱡᱤᱥᱩ ᱢᱟᱹᱥᱤ ᱠᱚ ᱟᱯᱱᱟᱨ ᱫᱮ ᱠᱟᱱᱟ ᱥᱮ ᱟᱠᱚᱣᱟᱜ ᱡᱤᱭᱚᱱ ᱨᱮ ᱡᱤᱥᱩ ᱢᱟᱹᱥᱤ ᱢᱤᱫᱴᱮᱱ ᱵᱟᱵᱟᱧᱪᱟᱣᱤᱡ ᱠᱟᱱᱟᱭ ᱢᱮᱱᱛᱮ ᱠᱚ ᱟᱛᱟᱝ ᱫᱮ ᱠᱟᱱᱟ᱾ ᱢᱮᱱᱠᱷᱟᱱ ᱛᱮᱦᱮᱧ ᱢᱤᱫᱴᱮᱱ ᱵᱚᱭᱦᱟᱧ ᱟᱹᱜᱩ ᱠᱟᱫᱮᱭᱟ, ᱡᱟᱦᱟᱸᱭ ᱫᱚ ᱟᱹᱰᱤ ᱢᱚᱡᱽ ᱠᱟᱛᱷᱟᱭ ᱞᱟᱹᱭ ᱠᱮᱫᱟ, ᱡᱟᱦᱟᱸ ᱫᱚ ᱱᱚᱣᱟ ᱪᱮᱫᱟᱜ ᱠᱚ ᱤᱥᱟᱹᱭᱚᱜ ᱠᱟᱱᱟ ᱱᱚᱣᱟ ᱵᱤᱥᱚᱭ ᱛᱮ ᱟᱹᱰᱤ ᱢᱟᱨᱟᱝ ᱱᱚᱞᱮᱡᱽ ᱨᱮᱱᱟᱜ ᱠᱟᱛᱷᱟ ᱜᱮᱭ ᱢᱮᱱ ᱠᱟᱫᱟ᱾ ᱟᱨ ᱚᱱᱟ ᱦᱚᱸᱵᱚᱱ ᱟᱸᱡᱚᱢ ᱛᱟᱭᱟ ᱩᱱᱤᱭᱟᱜ ᱠᱟᱛᱷᱟ ᱦᱟᱸᱜ᱾ ᱟᱨ ᱩᱱᱤ ᱦᱚᱸ ᱢᱟᱨᱮ ᱥᱚᱢᱟᱡᱽ ᱨᱮᱱ ᱠᱟᱱ ᱜᱮᱭᱟᱭ, ᱟᱨ ᱢᱟᱨᱮ ᱥᱚᱢᱟᱡᱽ ᱨᱮᱱ ᱦᱩᱭ ᱠᱟᱛᱮ ᱟᱹᱰᱤ ᱢᱚᱡᱽ ᱠᱟᱛᱷᱟ, ᱟᱹᱠᱤᱞ ᱨᱮᱱᱟᱜ ᱠᱟᱛᱷᱟ ᱩᱱᱤᱭ ᱨᱚᱲ ᱠᱟᱫᱟ᱾ ᱛᱚ ᱤᱧ ᱥᱮᱫ ᱠᱷᱚᱱ ᱩᱱᱤ ᱢᱟ ᱢᱟᱲᱟᱝ ᱨᱤᱧ ᱥᱟᱨᱦᱟᱣ ᱫᱮ ᱠᱟᱱᱟ, ᱟᱨ ᱩᱱᱤᱭᱟᱜ ᱵᱷᱤᱰᱤᱭᱳ ᱛᱷᱚᱲᱟ ᱵᱚᱱ ᱧᱮᱞᱟ ᱡᱮ ᱩᱱᱤ ᱪᱮᱫ ᱠᱚᱭ ᱨᱚᱲ ᱠᱟᱫᱟ ᱢᱮᱱᱛᱮ, ᱟᱨ ᱪᱮᱫᱟᱜ ᱦᱚᱲ ᱠᱚ ᱤᱥᱟᱹᱭᱚᱜ ᱠᱟᱱᱟ ᱢᱮᱱᱛᱮ, ᱡᱟᱦᱟᱸ ᱥᱤᱪᱩᱭᱮᱥᱚᱱ ᱱᱤᱛᱚᱜ ᱧᱮᱞᱚᱜ ᱠᱟᱱᱟ, ᱚᱱᱟ ᱠᱚ ᱵᱤᱥᱚᱭ ᱛᱮᱜᱮ ᱩᱱᱤ ᱵᱚᱭᱦᱟᱭ ᱢᱮᱱ ᱠᱟᱫᱟ ᱡᱮ ᱪᱮᱫᱟᱜ ᱦᱚᱲ ᱠᱚ ᱤᱥᱟᱹᱭᱚᱜ ᱠᱟᱱᱟ ᱢᱮᱱᱛᱮ᱾ ᱛᱚ ᱩᱱᱤᱭᱟᱜ ᱠᱟᱛᱷᱟ ᱛᱷᱚᱲᱟ ᱜᱟᱱ ᱵᱚᱱ ᱟᱸᱡᱚᱢ ᱠᱟᱜ ᱞᱮᱜᱮ᱾ ᱛᱚ ᱫᱮᱞᱟ ᱛᱚᱵᱮ ᱩᱱᱤᱭᱟᱜ ᱵᱷᱤᱰᱤᱭᱳ ᱛᱷᱚᱲᱟ ᱜᱟᱱ ᱵᱚᱱ ᱯᱞᱮ ᱠᱟᱜ ᱞᱮᱜᱮ᱾ ᱡᱚᱦᱟᱨ ᱜᱮ ᱥᱟᱱᱟᱢ ᱜᱟᱛᱮ ᱠᱚ᱾ ᱱᱮᱛᱟᱨᱤᱧ ᱧᱮᱞ ᱮᱫᱟ ᱤᱥᱟᱹᱭ ᱟᱨ ᱵᱤᱫᱤᱱ ᱵᱟᱨᱮᱛᱮ ᱟᱹᱰᱤ ᱢᱟᱨᱟᱝ ᱠᱚᱱᱴᱨᱳᱵᱷᱟᱨᱥᱤ ᱪᱟᱞᱟᱜ ᱠᱟᱱᱟ᱾ ᱛᱚ ᱚᱱᱟ ᱵᱟᱨᱮᱛᱮ ᱤᱧᱦᱚᱸ ᱢᱤᱫ ᱵᱟᱨ ᱠᱟᱛᱷᱟᱧ ᱫᱤᱥᱟᱹ ᱟᱹᱜᱩ ᱟᱠᱟᱫ, ᱚᱱᱟᱧ ᱞᱟᱹᱭᱮᱫ ᱛᱟᱵᱚᱱ᱾ ᱛᱚ ᱤᱥᱟᱹᱭ ᱵᱤᱫᱤᱱ ᱦᱚᱲ ᱠᱚ ᱤᱥᱟᱹᱭᱚᱜ ᱠᱟᱱᱟ, ᱚᱱᱟᱧ ᱧᱮᱞ ᱮᱫᱟ᱾ ᱛᱚ ᱠᱟᱹᱦᱤ ᱱᱟ ᱠᱟᱹᱦᱤ ᱤᱥᱟᱹᱭ ᱦᱚᱲ ᱠᱚᱣᱟᱜ ᱫᱚ ᱠᱳᱭ ᱜᱟᱹᱞᱛᱤ ᱵᱟᱹᱱᱩᱜᱼᱟ, ᱪᱮᱫᱟᱜ ᱡᱮ ᱵᱤᱫᱤᱱ ᱦᱚᱲ ᱠᱟᱹᱦᱤ ᱱᱟ ᱠᱟᱹᱦᱤ ᱠᱚ ᱤᱥᱟᱹᱭᱚᱜ ᱠᱟᱱᱟ᱾ ᱛᱚ ᱚᱱᱟ ᱦᱚᱸ ᱢᱤᱫᱴᱟᱝ ᱢᱚᱡᱽᱵᱩᱨᱤ ᱠᱟᱱᱟ, ᱟᱨ ᱵᱟᱝᱠᱷᱟᱱ ᱫᱚ ᱚᱠᱚᱭ ᱦᱚᱸ ᱡᱚᱨᱩᱨᱤ ᱫᱚ ᱵᱟᱹᱱᱩᱜᱼᱟ ᱡᱮ ᱵᱚᱞᱮ ᱤᱧ ᱤᱥᱟᱹᱭ ᱦᱚᱲᱤᱧ ᱵᱮᱱᱟᱜ ᱟᱹᱧ ᱢᱮᱱᱛᱮ᱾ ᱟᱵᱚ ᱵᱤᱫᱤᱱ ᱦᱚᱲ ᱴᱷᱮᱱ ᱩᱱᱟᱹᱜ ᱥᱩᱵᱤᱫᱷᱟ ᱵᱟᱹᱱᱩᱜᱼᱟ, ᱚᱱᱟ ᱛᱮᱜᱮ ᱤᱧᱟᱹᱜ ᱱᱚᱡᱚᱨ ᱨᱮᱫᱚ ᱵᱤᱫᱤᱱ ᱦᱚᱲ ᱠᱚ ᱤᱥᱟᱹᱭᱚᱜ ᱠᱟᱱᱟ᱾ ᱟᱨ ᱱᱚᱣᱟ ᱫᱚ ᱟᱞᱚᱯᱮ ᱢᱚᱱᱮᱭᱟ ᱵᱚᱞᱮ ᱤᱧ ᱤᱥᱟᱹᱭ ᱦᱚᱲ ᱠᱟᱹᱱᱟᱹᱧ, ᱤᱧ ᱦᱚᱸᱧ ᱵᱤᱫᱤᱱ ᱦᱚᱲ ᱠᱟᱱ ᱜᱮᱭᱟ, ᱢᱮᱱᱠᱷᱟᱱ ᱤᱥᱟᱹᱭ ᱦᱚᱲ ᱥᱮᱫ ᱦᱚᱸᱧ ᱨᱚᱲ ᱮᱫᱟ ᱟᱨ ᱵᱤᱫᱤᱱ ᱦᱚᱲ ᱥᱮᱫ ᱦᱚᱸᱧ ᱨᱚᱲ ᱮᱫᱟ, ᱤᱧ ᱵᱟᱱᱟᱨ ᱥᱮᱫ ᱜᱤᱧ ᱨᱚᱲ ᱮᱫᱟ᱾ ᱵᱤᱫᱤᱱ ᱦᱚᱲ ᱴᱷᱮᱱ ᱪᱮᱫ ᱵᱟᱹᱱᱩᱜᱼᱟ? ᱥᱚᱵᱥᱮ ᱯᱷᱟᱨᱥᱴ ᱨᱮ ᱥᱤᱠᱪᱷᱟ ᱵᱟᱹᱱᱩᱜᱼᱟ᱾ ᱟᱨ ᱟᱵᱷᱤ ᱠᱟ ᱴᱟᱭᱤᱢ ᱨᱮ ᱥᱤᱠᱪᱷᱟ ᱵᱚᱦᱩᱛ ᱡᱟᱹᱨᱩᱨᱤ ᱜᱮᱭᱟ᱾ ᱟᱵᱚ ᱵᱤᱫᱤᱱ ᱦᱚᱲ ᱨᱮ ᱧᱮᱞ ᱢᱮ, ᱰᱟᱹᱱ ᱡᱩᱜᱤᱱ ᱯᱷᱟᱞᱟᱱ ᱛᱩᱥᱠᱟᱹ ᱪᱮᱫ ᱠᱚᱪᱚᱝ ᱦᱟᱱᱟ ᱱᱟᱣᱟ ᱢᱮᱱᱟᱜᱼᱟ᱾ ᱟᱵᱷᱤ ᱠᱟ ᱴᱟᱭᱤᱢ ᱨᱮ ᱡᱚᱛᱚ ᱦᱚᱲ ᱟᱯᱱᱟ ᱟᱯᱱᱟ ᱯᱷᱮᱢᱤᱞᱤ ᱯᱚᱨᱤᱵᱟᱨ ᱡᱚᱛᱚ ᱦᱚᱲ ᱵᱚᱱ ᱧᱮᱞ ᱠᱚᱣᱟ᱾ ᱟᱨ ᱠᱟᱹᱦᱤ ᱱᱟ ᱠᱟᱹᱦᱤ ᱟᱵᱚ ᱥᱤᱠᱪᱷᱟ ᱠᱟᱨᱚᱱ ᱛᱮᱜᱮ ᱥᱟᱱᱟᱢ ᱦᱚᱲ ᱵᱚᱱ ᱛᱟᱭᱚᱢᱚᱜ ᱠᱟᱱᱟ ᱟᱨ ᱵᱚᱱ ᱞᱟᱸᱜᱟᱜ ᱠᱟᱱᱟ᱾ ᱥᱚᱨᱠᱟᱨᱤ ᱥᱠᱩᱞ ᱨᱮ ᱢᱚᱡᱽ ᱛᱮ ᱯᱟᱲᱦᱟᱭ ᱵᱟᱝ ᱦᱩᱭᱩᱜ ᱠᱟᱱᱟ, ᱡᱚᱛᱚ ᱦᱚᱲ ᱵᱚᱱ ᱵᱟᱲᱟᱭ ᱜᱮᱭᱟ᱾ ᱯᱨᱟᱭᱵᱷᱮᱴ ᱥᱠᱩᱞ ᱨᱮ ᱯᱚᱭᱥᱟ ᱞᱟᱜᱟᱜ ᱠᱟᱱᱟ ᱟᱨ ᱯᱚᱭᱥᱟ ᱵᱟᱵᱚᱱ ᱮᱢ ᱫᱟᱲᱮᱭᱟᱜ ᱠᱟᱱᱟ᱾ ᱟᱵᱚᱨᱮᱱ ᱵᱟᱵᱟ ᱦᱚᱲ ᱠᱚᱢᱟ ᱥᱟᱱᱟᱢ ᱧᱩ ᱰᱩᱵᱩᱡ, ᱧᱩ ᱜᱚᱡ, ᱚᱠᱟᱨᱮ ᱜᱤᱫᱽᱨᱟᱹᱭ ᱫᱷᱮᱭᱟᱱᱟᱭᱟ? ᱟᱨ ᱱᱤᱛ ᱠᱟ ᱥᱚᱢᱚᱭ ᱨᱮ ᱟᱜᱟᱨ ᱟᱢ ᱴᱷᱮᱱ ᱠᱳᱭ ᱥᱤᱠᱪᱷᱟ ᱵᱟᱹᱱᱩᱜᱼᱟ, ᱛᱚ ᱟᱢ ᱡᱚᱛᱚ ᱠᱷᱚᱡ ᱛᱟᱭᱚᱢ ᱨᱮᱜᱮᱢ ᱛᱟᱦᱮᱱᱟ᱾ ᱯᱟᱸᱪᱢᱟ, ᱪᱷᱟᱴᱷᱟ, ᱥᱟᱛᱢᱟ, ᱟᱴᱷᱢᱟ ᱦᱟᱹᱨᱤᱡ ᱮᱢ ᱯᱟᱲᱦᱟᱣᱱᱟ, ᱵᱟᱥ, ᱤᱥᱠᱮ ᱵᱟᱫ ᱫᱚ ᱦᱟᱺᱰᱤ ᱜᱩᱫᱟᱢ ᱨᱮᱢ ᱪᱟᱞᱟᱣᱱᱟ᱾ ᱟᱨ ᱦᱟᱺᱰᱤ ᱜᱩᱫᱟᱢᱮᱢ ᱪᱟᱞᱟᱣᱮᱱ ᱠᱷᱟᱡ ᱫᱚ ᱟᱢᱟᱜ ᱯᱟᱲᱦᱟᱭ ᱫᱚ ᱵᱷᱟᱲ ᱢᱮ ᱡᱟᱭ᱾ ᱟᱨ ᱡᱟᱦᱟᱸᱭ ᱯᱟᱹᱨᱣᱟᱹ ᱧᱩᱭ ᱪᱮᱫ ᱠᱮᱫᱟ, ᱩᱱᱤ ᱫᱚ ᱛᱤᱥ ᱡᱤᱱᱫᱜᱤ ᱨᱮᱦᱚᱸ ᱯᱟᱲᱦᱟᱣ ᱫᱚ ᱵᱟᱭ ᱯᱟᱲᱦᱟᱣ ᱫᱟᱲᱮᱭᱟᱜᱼᱟ᱾ ᱟᱨ ᱟᱵᱷᱤ ᱠᱟ ᱴᱟᱭᱤᱢ ᱨᱮ ᱥᱚᱵᱥᱮ ᱡᱟᱹᱨᱩᱨᱤ ᱦᱮᱱᱟᱜᱼᱟ, ᱥᱚᱵᱥᱮ ᱢᱚᱦᱚᱛᱯᱩᱨ ᱦᱮᱱᱟᱜᱼᱟ, ᱛᱚ ᱚᱱᱟ ᱠᱟᱱᱟ ᱥᱤᱠᱪᱷᱟ᱾ ᱛᱚ ᱠᱟᱦᱤ ᱱᱟ ᱠᱟᱦᱤ ᱤᱥᱟᱹᱭ ᱦᱚᱲ ᱟᱜᱟᱨ ᱠᱚ ᱤᱥᱟᱹᱭ ᱠᱟᱱ, ᱵᱤᱫᱤᱱ ᱦᱚᱲ ᱠᱚ ᱤᱥᱟᱹᱭ ᱠᱟᱱ ᱠᱷᱟᱡ, ᱧᱮᱞ ᱢᱮ, ᱤᱥᱟᱹᱭ ᱦᱚᱲ ᱫᱚ ᱥᱤᱠᱪᱷᱟ ᱠᱚ ᱮᱢᱟ ᱠᱚ ᱠᱟᱱᱟ ᱥᱚᱵᱥᱮ ᱯᱷᱟᱥᱴ ᱨᱮ ᱯᱷᱨᱤ᱾ ᱟᱨ ᱡᱟᱦᱟᱱᱟᱜ ᱫᱚ ᱮᱢᱟ ᱠᱚ ᱠᱟᱱ ᱥᱮ ᱵᱟᱭ ᱮᱢᱟ ᱠᱚ ᱠᱟᱱ ᱠᱷᱟᱱ, ᱥᱤᱠᱪᱷᱟ ᱥᱚᱵᱥᱮ ᱯᱷᱟᱥᱴ ᱨᱮ ᱯᱷᱨᱤ ᱠᱚ ᱮᱢᱟ ᱠᱟᱱᱟ᱾ ᱚᱱᱟ ᱛᱮᱠᱚ ᱤᱥᱟᱹᱭᱚᱜ ᱠᱟᱱᱟ᱾ ᱤᱧᱟᱹᱜ ᱱᱚᱡᱚᱨ, ᱤᱧᱟᱹᱜ ᱠᱟᱦᱱᱟ ᱠᱟᱱᱟ᱾ ᱟᱨ ᱵᱟᱹᱠᱤ ᱪᱮᱫ ᱯᱷᱮᱥᱤᱞᱤᱴᱤ ᱦᱮᱱᱟᱜ ᱩᱱᱠᱩ ᱴᱷᱮᱱ, ᱚᱱᱟ ᱫᱚ ᱤᱧ ᱫᱚ ᱵᱟᱹᱧ ᱵᱟᱲᱟᱭᱟ᱾ ᱨᱟᱦᱤ ᱵᱟᱛ ᱫᱷᱟᱨᱟᱢ ᱠᱤ, ᱫᱷᱟᱨᱟᱢ ᱨᱮᱱᱟᱜ ᱦᱚᱸ ᱵᱟᱨ ᱠᱟᱛᱷᱟᱧ ᱞᱟᱹᱭᱫᱟ᱾ ᱟᱵᱚᱣᱟᱜ ᱡᱟᱦᱮᱨ ᱛᱷᱟᱱ, ᱢᱟᱹᱡᱷᱤ ᱛᱷᱟᱱ ᱧᱮᱞ ᱢᱮ, ᱚᱠᱟ ᱜᱟᱡᱟᱲ ᱨᱮᱪᱚᱝ ᱢᱮᱱᱟᱜ ᱠᱷᱟᱱ ᱚᱱᱠᱟ ᱜᱮ ᱢᱮᱱᱟᱜᱼᱟ, ᱚᱠᱚᱭ ᱦᱚᱸ ᱵᱟᱠᱚ ᱵᱮᱸᱜᱮᱫᱟᱜ ᱠᱟᱱᱟ᱾ ᱚᱠᱟ ᱦᱤᱞᱳᱜ ᱮ ᱵᱮᱸᱜᱮᱫᱟᱜᱼᱟ? ᱡᱮ ᱦᱤᱞᱳᱜ ᱡᱟᱱᱛᱷᱟᱲᱮ ᱵᱚᱸᱜᱟᱜᱼᱟ, ᱩᱱ ᱦᱤᱞᱳᱜ ᱱᱟᱥᱮᱭᱟᱜ ᱡᱟᱦᱟᱸ ᱴᱷᱮᱡ ᱜᱮᱡ ᱜᱩᱨᱤᱡ ᱠᱮᱫᱟ, ᱡᱟᱦᱟᱸ ᱴᱷᱮᱡ ᱚᱱᱟ ᱦᱚᱸ ᱫᱷᱤᱨᱤ ᱫᱚᱦᱚ ᱠᱟᱜ, ᱡᱟᱦᱟᱸ ᱴᱷᱮᱡ ᱡᱚ ᱢᱩᱨᱛᱤ ᱢᱮᱱᱟᱭ, ᱚᱱᱟ ᱡᱟᱦᱟᱸ ᱴᱷᱮᱡ ᱥᱤᱸᱫᱩᱨᱟ, ᱥᱤᱨᱯ ᱮᱸᱰᱮ ᱜᱮᱭ ᱥᱟᱯᱷᱟᱭᱟ᱾ ᱤᱥᱠᱮ ᱵᱟᱫ ᱡᱟᱦᱮᱨ ᱛᱷᱟᱱ ᱦᱚᱸ ᱛᱤᱱ ᱢᱟᱨᱟᱝ ᱟᱡ ᱡᱟᱦᱮᱨ ᱮ ᱫᱟᱵᱟ, ᱤᱱ ᱢᱟᱨᱟᱝ ᱜᱮᱭ ᱥᱟᱯᱷᱟᱭᱟ᱾ ᱵᱟᱦᱨᱮ ᱫᱚ ᱜᱟᱡᱟᱲ ᱜᱮᱭᱟ, ᱚᱸᱰᱮ ᱫᱚ ᱜᱩᱰᱩᱭ ᱞᱟᱣ ᱠᱟᱜ, ᱜᱩᱰᱩᱭ ᱜᱮᱞᱮᱡ ᱟᱠᱟᱫ ᱪᱚ ᱪᱤᱞᱤ ᱪᱚᱭ ᱪᱤᱠᱟᱹᱣ ᱟᱠᱟᱫ, ᱚᱱᱟ ᱠᱷᱚᱡ ᱠᱳᱭ ᱢᱚᱛᱞᱚᱵ ᱵᱟᱹᱱᱩᱜᱼᱟ᱾ ᱟᱡ ᱛᱮᱦᱮᱧ ᱟᱜᱟᱨ ᱡᱟᱦᱮᱨ ᱮ ᱵᱚᱸᱜᱟᱜ ᱠᱟᱱᱟ, ᱛᱚ ᱡᱟᱦᱮᱨ ᱛᱮᱦᱮᱧ ᱜᱮᱭ ᱥᱟᱯᱷᱟ ᱠᱮᱫᱟ, ᱜᱟᱯᱟ ᱠᱷᱚᱡ ᱫᱚᱭ ᱦᱤᱲᱤᱧ ᱠᱟᱫᱟ᱾ ᱢᱟᱹᱡᱷᱤ ᱛᱷᱟᱱ ᱦᱚᱸ ᱵᱚᱦᱩᱛ ᱟᱭᱥᱟ ᱡᱟᱭᱜᱟ ᱨᱮ ᱧᱮᱞ ᱢᱮ, ᱡᱮ ᱵᱚᱞᱮ ᱡᱮ ᱦᱤᱞᱳᱜ ᱢᱟᱹᱡᱷᱤ ᱛᱷᱟᱱ ᱮ ᱫᱮᱡᱚᱜᱼᱟ, ᱩᱱ ᱦᱤᱞᱳᱜ ᱡᱟᱦᱟᱸ ᱴᱷᱮᱡ ᱡᱚ ᱛᱤᱱ ᱢᱟᱨᱟᱝ ᱟᱡ ᱮ ᱜᱩᱨᱤᱡᱟ, ᱛᱤᱱ ᱢᱟᱨᱟᱝ ᱟᱡ ᱮ ᱤᱭᱟᱹᱭᱟ, ᱵᱚᱸᱜᱟᱣᱟᱜᱼᱟᱭ, ᱥᱤᱸᱫᱩᱨᱟᱜᱼᱟᱭ, ᱤᱱ ᱢᱟᱨᱟᱝ ᱜᱮᱭ ᱜᱩᱨᱤᱡᱟ᱾ ᱵᱟᱹᱠᱤ ᱫᱚ ᱛᱤᱱ ᱢᱟᱨᱟᱝ ᱮ ᱯᱤᱸᱰᱟᱹᱣ ᱠᱟᱜ, ᱚᱱᱟ ᱫᱚ ᱫᱟᱥᱟᱜ ᱠᱟᱱᱟ, ᱟᱲᱮ ᱛᱮ ᱜᱩᱰᱩ ᱠᱚ ᱜᱮᱞᱮᱡ ᱟᱠᱟᱫᱟ᱾ ᱟᱫᱚ ᱚᱱᱟᱛᱮ ᱟᱵᱚ ᱵᱤᱫᱤᱱ ᱫᱷᱚᱨᱚᱢ ᱨᱮᱱᱟᱜ ᱠᱳᱭ ᱢᱟᱭᱱᱮ ᱟᱨ ᱢᱚᱦᱚᱛ ᱵᱟᱝ ᱫᱚᱦᱚ ᱞᱮᱱᱟ, ᱵᱟᱝ ᱛᱟᱦᱮᱸ ᱞᱮᱱᱟ᱾ ᱟᱨ ᱚᱱᱟᱛᱮ ᱡᱟᱦᱟᱸᱭ ᱵᱤᱫᱤᱱ ᱦᱚᱲ ᱠᱷᱚᱱᱮ ᱤᱥᱟᱹᱭ ᱦᱚᱲ ᱠᱟᱱ ᱠᱷᱟᱡ, ᱛᱚ ᱡᱟᱦᱟᱸᱭ ᱨᱮ ᱩᱱᱤ ᱯᱩᱡᱟᱹ, ᱡᱟᱦᱟᱸ ᱨᱮ ᱯᱩᱡᱟᱹᱭ ᱞᱟᱹᱜᱤᱫ ᱮ ᱪᱟᱞᱟᱜ ᱠᱟᱱᱟ, ᱛᱚ ᱥᱚᱵᱥᱮ ᱯᱟᱦᱞᱮ ᱧᱮᱞ ᱢᱮ ᱩᱱᱠᱩᱣᱟᱜ ᱪᱟᱨᱪ ᱨᱮ ᱮᱠᱫᱚᱢ ᱯᱩᱨᱟᱹ ᱥᱟᱯᱷ ᱥᱩᱛᱨᱟ ᱢᱮᱱᱟᱜᱼᱟ᱾ 1 ᱴᱟᱠᱟ ᱦᱚᱸ ᱵᱟᱝ ᱞᱟᱜᱟᱣ ᱟᱫᱮ ᱛᱟᱦᱮᱱᱟ, 1 ᱴᱟᱠᱟ ᱦᱚᱸ ᱵᱟᱭ ᱞᱟᱜᱟᱣ ᱞᱮᱫᱟ᱾ ᱢᱮᱱᱠᱷᱟᱱ ᱡᱟᱦᱟᱸ ᱡᱟᱭᱜᱟ ᱨᱮ ᱩᱱᱤ ᱯᱩᱡᱟᱹᱭ ᱞᱟᱹᱜᱤᱫ ᱮ ᱪᱟᱞᱟᱜ ᱠᱟᱱᱟ, ᱚᱱᱟ ᱡᱟᱭᱜᱟ ᱧᱮᱞ ᱢᱮ ᱛᱤᱱᱟᱹᱜ ᱥᱟᱯᱷ ᱥᱩᱛᱨᱟ ᱢᱮᱱᱟᱜᱼᱟ᱾ ᱠᱟᱹᱦᱤ ᱱᱟ ᱠᱟᱹᱦᱤ ᱟᱢ ᱰᱟᱹᱵᱽᱨᱟᱹ ᱥᱟᱯᱷᱟ ᱠᱟᱛᱮ ᱯᱩᱡᱟᱹᱭ ᱞᱟᱹᱜᱤᱫ ᱮᱢ ᱪᱟᱞᱟᱜ ᱠᱟᱱᱟ, ᱟᱨ ᱰᱟᱹᱵᱽᱨᱟᱹ ᱥᱟᱯᱷᱟ ᱠᱟᱛᱮ ᱟᱢ ᱚᱱᱟ ᱠᱟᱪᱲᱟ ᱨᱮ ᱯᱩᱡᱟᱹᱭᱮᱢ ᱪᱟᱞᱟᱜᱼᱟ? ᱵᱟᱢ ᱪᱟᱞᱟᱜᱼᱟ᱾ ᱚᱱᱟᱛᱮ ᱰᱟᱹᱵᱽᱨᱟᱹ ᱥᱟᱯᱷᱟ ᱠᱟᱛᱮᱢ ᱪᱟᱞᱟᱜ ᱠᱟᱱ ᱠᱷᱟᱡ ᱵᱚᱸᱜᱟ ᱵᱩᱨᱩ ᱴᱷᱮᱡ, ᱛᱚ ᱚᱱᱟ ᱡᱟᱦᱟᱸ ᱨᱮ ᱵᱚᱸᱜᱟ ᱵᱩᱨᱩ ᱢᱮᱱᱟᱭ, ᱟᱢᱮᱢ ᱰᱟᱹᱵᱽᱨᱟᱹᱜ ᱥᱮ ᱵᱟᱢ ᱰᱟᱹᱵᱽᱨᱟᱹᱜ, ᱢᱮᱱᱠᱷᱟᱱ ᱩᱱᱤᱭᱟᱜ ᱡᱟᱭᱜᱟ ᱰᱟᱹᱵᱽᱨᱟᱹᱭ ᱡᱟᱹᱨᱩᱲᱟ᱾ ᱟᱨ ᱵᱚᱸᱜᱟ ᱵᱩᱨᱩ ᱰᱟᱹᱵᱽᱨᱟᱹᱭᱮ ᱡᱟᱹᱨᱩᱲᱟ᱾ ᱟᱫᱚ ᱟᱵᱚ ᱴᱷᱮᱡ ᱫᱚ ᱚᱱᱟ ᱫᱚ ᱵᱟᱹᱱᱩᱜᱼᱟ, ᱵᱤᱫᱤᱱ ᱦᱚᱲ ᱴᱷᱮᱡ ᱫᱚ᱾ ᱪᱮᱫ ᱦᱩᱫᱤᱥ ᱠᱟᱛᱮ ᱢᱟᱹᱡᱷᱤ ᱛᱷᱟᱱ ᱨᱮᱧ ᱫᱮᱡᱚᱜᱼᱟ ᱟᱨ ᱪᱮᱫ ᱦᱩᱫᱤᱥ ᱠᱟᱛᱮ ᱡᱟᱦᱮᱨ ᱛᱷᱟᱱ ᱨᱮᱧ ᱫᱮᱡᱚᱜᱼᱟ? ᱪᱮᱫᱟᱜ ᱡᱮ ᱚᱸᱰᱮ ᱢᱟ ᱥᱟᱯ ᱥᱩᱛᱨᱟ ᱜᱮ ᱵᱟᱹᱱᱩᱜᱼᱟ᱾ ᱟᱫᱚ ᱟᱵᱚᱣᱟᱜ ᱜᱟᱹᱞᱛᱤ ᱟᱨ ᱤᱥᱟᱹᱭ ᱦᱚᱲ ᱴᱷᱮᱡ ᱵᱚᱱ ᱪᱟᱯᱟᱫ ᱫᱟ, ᱢᱟᱨ ᱵᱚᱱ ᱛᱟᱯᱟᱢᱚᱜ ᱠᱟᱱᱟ, ᱤᱥᱟᱹᱭ ᱦᱚᱲ ᱫᱚ ᱦᱟᱝᱠᱟ, ᱵᱤᱫᱤᱱ ᱦᱚᱲ ᱫᱚ ᱱᱟᱝᱠᱟ᱾ ᱱᱚᱛᱮ ᱠᱷᱚᱡ ᱵᱤᱫᱤᱱ ᱦᱚᱲ ᱠᱚ ᱨᱟᱸᱜᱟᱜ ᱠᱟᱱᱟ ᱤᱥᱟᱹᱭ ᱦᱚᱲ ᱩᱯᱚᱨ ᱨᱮ, ᱟᱨ ᱤᱥᱟᱹᱭ ᱦᱚᱲ ᱠᱚ ᱨᱟᱸᱜᱟᱜ ᱠᱟᱱᱟ ᱵᱤᱫᱤᱱ ᱦᱚᱲ ᱩᱯᱚᱨ ᱨᱮ᱾ ᱥᱟᱱᱟᱢ ᱟᱯᱱᱟ ᱟᱯᱱᱟ ᱡᱷᱟᱜᱽᱲᱟ ᱠᱟᱛᱮ ᱠᱚ ᱞᱟᱸᱜᱟ ᱪᱟᱵᱟᱣ ᱠᱟᱱᱟ᱾ ᱚᱱᱟᱛᱮ ᱤᱧ ᱫᱩᱧ ᱢᱮᱱᱫᱟ, ᱟᱞᱚᱯᱮ ᱛᱟᱯᱟᱢ ᱛᱟᱵᱚᱱᱟ᱾ ᱟᱜᱟᱨ ᱵᱤᱫᱤᱱ ᱦᱚᱲ ᱠᱚ ᱤᱥᱟᱹᱭᱚᱜ ᱠᱟᱱᱟ, ᱛᱚ ᱚᱱᱟ ᱫᱚ ᱮᱠᱮᱱ ᱵᱤᱫᱤᱱ ᱦᱚᱲᱟᱜ ᱜᱟᱹᱞᱛᱤ ᱠᱟᱱᱟ, ᱤᱥᱟᱹᱭ ᱦᱚᱲᱟᱜ ᱫᱚ ᱠᱳᱭ ᱜᱟᱹᱞᱛᱤ ᱵᱟᱝ ᱠᱟᱱᱟ᱾ ᱟᱨ ᱚᱱᱟ ᱨᱮᱱᱟᱜ ᱟᱨᱦᱚᱸ ᱥᱚᱵᱥᱮ ᱢᱮᱱ ᱡᱟᱲ ᱫᱚ ᱤᱧ ᱫᱩᱧ ᱧᱮᱞ ᱧᱟᱢ ᱫᱟ, ᱦᱟᱺᱰᱤ ᱯᱟᱹᱣᱨᱟᱹ ᱠᱟᱱᱟ᱾ ᱟᱜᱟᱨ ᱦᱟᱺᱰᱤ ᱯᱟᱹᱣᱨᱟᱹ ᱵᱟᱝ ᱧᱩ ᱠᱟᱛᱮ ᱚᱱᱟ ᱯᱚᱭᱥᱟ ᱛᱮ ᱟᱜᱟᱨ ᱟᱵᱚ ᱟᱵᱚᱨᱮᱱ ᱜᱤᱫᱽᱨᱟᱹ ᱵᱚᱱ ᱯᱟᱲᱦᱟᱣ ᱞᱮᱠᱚ ᱠᱷᱟᱡ, ᱠᱟᱹᱦᱤ ᱱᱟ ᱠᱟᱹᱦᱤ ᱩᱱᱠᱩ ᱵᱟᱹᱲᱦᱤᱭᱟᱹ ᱪᱤᱡᱽ ᱛᱮᱦᱮᱧ ᱠᱚ ᱧᱮᱞ ᱧᱟᱢ ᱠᱮᱭᱟ᱾ ᱤᱧ ᱵᱟᱹᱧ ᱯᱟᱲᱦᱟᱣ ᱞᱮᱱᱛᱮ ᱤᱧ ᱦᱚᱸ ᱱᱤᱛᱚᱜ ᱟᱞ ᱵᱟᱞ ᱵᱷᱤᱰᱤᱭᱳᱧ ᱵᱮᱱᱟᱣ ᱵᱟᱲᱟᱭᱮᱫᱟ, ᱡᱟᱦᱟᱸᱭᱟᱜ ᱜᱮ ᱡᱟᱦᱟᱸ ᱞᱮᱠᱟᱧ ᱵᱮᱱᱟᱣ ᱵᱟᱲᱟᱭᱮᱫᱟ᱾ ᱪᱮᱫᱟᱜ ᱡᱮ ᱤᱧ ᱩᱱᱟᱹᱜ ᱞᱳᱨ ᱢᱟ ᱵᱟᱹᱱᱩᱜ ᱛᱤᱧ, ᱟᱜᱮ ᱪᱮᱫ ᱤᱧ ᱪᱮᱠᱟᱭᱟ ᱵᱟᱹᱧ ᱪᱮᱠᱟᱭᱟ, ᱥᱟᱹᱨᱤᱭᱟᱧ ᱜᱚᱜᱟ, ᱵᱟᱦᱨᱮ ᱨᱮᱧ ᱠᱟᱹᱢᱤᱭᱟ, ᱡᱟᱦᱟᱸᱭ ᱥᱟᱞᱟᱜ ᱜᱮ ᱡᱟᱦᱟᱸ ᱞᱮᱠᱟᱧ ᱨᱚᱲᱟ᱾ ᱟᱜᱟᱨ ᱤᱧᱤᱧ ᱯᱟᱲᱦᱟᱣ ᱞᱮᱱ ᱠᱷᱟᱡ, ᱠᱟᱹᱦᱤ ᱱᱟ ᱠᱟᱹᱦᱤ ᱵᱟᱹᱲᱦᱤᱭᱟᱹ ᱡᱟᱭᱜᱟ ᱨᱤᱧ ᱱᱩᱠᱨᱤ ᱠᱮᱭᱟ ᱦᱟᱛᱮ᱾ ᱛᱮᱦᱮᱧ ᱱᱚᱰᱮ ᱵᱳᱢᱵᱟᱭ ᱨᱮ ᱦᱮᱡ ᱠᱟᱛᱮ ᱥᱟᱹᱨᱤᱭᱟ ᱫᱚ ᱵᱟᱹᱧ ᱜᱚᱜ ᱠᱮᱭᱟ᱾ ᱠᱟᱹᱦᱤ ᱱᱟ ᱠᱟᱹᱦᱤ ᱢᱤᱫᱴᱟᱝ ᱥᱤᱠᱪᱷᱟ ᱨᱮᱱᱟᱜ ᱠᱟᱹᱢᱤ ᱢᱮᱱᱟᱜᱼᱟ ᱤᱧ ᱴᱷᱮᱱ᱾ ᱟᱵᱚᱨᱮᱱ ᱦᱟᱲᱟᱢ ᱦᱚᱲ ᱠᱚ ᱟᱜᱟᱨ ᱱᱚᱣᱟ ᱠᱚ ᱥᱩᱵᱤᱫᱷᱟ ᱟᱜᱟᱨ ᱮᱱᱟᱱ ᱠᱷᱚᱡ ᱠᱚ ᱧᱮᱞ ᱟᱹᱜᱩ ᱞᱮᱠᱷᱟᱡ ᱫᱚ ᱱᱩᱱ ᱢᱟᱨᱟᱝ ᱚᱥᱩᱵᱤᱫᱷᱟ ᱫᱚ ᱵᱟᱝ ᱦᱩᱭ ᱠᱚᱜᱼᱟ᱾ ᱟᱨ ᱵᱤᱫᱤᱱ ᱦᱚᱲ ᱛᱤ ᱨᱮᱦᱚᱸ ᱵᱟᱠᱚ ᱤᱥᱟᱹᱭ ᱠᱚᱜᱼᱟ᱾ ᱱᱚᱣᱟ ᱫᱚ ᱤᱧᱟᱹᱜ ᱯᱷᱩᱞ ᱜᱟᱨᱮᱱᱴᱤ ᱤᱧᱤᱧ ᱢᱮᱱᱫᱟ᱾ ᱟᱵᱚ ᱥᱟᱱᱛᱟᱞ ᱦᱚᱯᱚᱱ ᱨᱮᱜᱮ ᱪᱮᱫᱟᱜ ᱵᱤᱫᱤᱱ ᱦᱚᱲ ᱠᱚ ᱤᱥᱟᱹᱭᱚᱜ ᱠᱟᱱᱟ ᱟᱨ ᱮᱴᱟᱜ ᱫᱷᱚᱨᱚᱢ ᱨᱮᱱ ᱵᱟᱠᱚ ᱤᱥᱟᱹᱭᱚᱜ ᱠᱟᱱ? ᱢᱩᱥᱞᱟᱹ ᱵᱟᱠᱚ ᱦᱤᱱᱫᱩᱜ ᱠᱟᱱ, ᱦᱤᱱᱫᱩ ᱵᱟᱠᱚ ᱢᱩᱥᱞᱟᱹᱱᱚᱜ ᱠᱟᱱ᱾ ᱟᱹᱠᱷᱤᱨ ᱟᱵᱚ ᱦᱚᱲ ᱦᱚᱯᱚᱱ ᱨᱮᱜᱮ ᱱᱚᱝᱠᱟ ᱪᱮᱫᱟᱜ ᱦᱩᱭᱩᱜ ᱠᱟᱱᱟ? ᱪᱮᱫᱟᱜ ᱡᱮ ᱟᱵᱚ ᱡᱟᱹᱥᱛᱤ ᱵᱚᱱ ᱨᱮᱸᱜᱮᱡ ᱜᱮᱭᱟ, ᱟᱨ ᱨᱮᱸᱜᱮᱡ ᱜᱮᱭᱟ ᱵᱚᱱ, ᱚᱱᱟ ᱨᱮᱱᱟᱜ ᱠᱟᱨᱚᱱ ᱦᱚᱸ ᱟᱵᱚ ᱛᱮᱜᱮ᱾ ᱛᱚ ᱡᱟᱦᱟᱸᱭ ᱠᱚ ᱡᱟᱦᱟᱱᱟᱜ ᱜᱮ ᱟᱜᱟᱨ ᱠᱚᱢᱮᱱᱴ ᱨᱮ ᱤᱧ ᱟᱜᱟᱨ ᱤᱧ ᱨᱚᱲᱤᱧ ᱜᱟᱹᱞᱛᱤ ᱟᱠᱟᱫ ᱠᱷᱟᱡ ᱵᱟᱯᱮ ᱮᱜᱮᱨ ᱜᱮ ᱦᱟᱸᱜ, ᱚᱱᱟ ᱢᱟᱧ ᱵᱟᱲᱟᱭ ᱜᱮ᱾ ᱢᱮᱱᱠᱷᱟᱱ ᱤᱧ ᱫᱚ ᱮᱜᱮᱨᱤᱧ ᱨᱮᱦᱚᱸ ᱯᱮ ᱠᱳᱭ ᱨᱤᱯᱞᱟᱭ ᱵᱟᱹᱧ ᱮᱢ ᱫᱟᱲᱮᱭᱟᱯᱮᱭᱟ᱾ ᱟᱨ ᱡᱩᱫᱤ ᱢᱚᱡᱽ ᱯᱮ ᱟᱹᱭᱠᱟᱹᱣ ᱠᱷᱟᱡ ᱞᱟᱥᱴ ᱨᱮ ᱯᱷᱚᱞᱳ ᱠᱟᱹᱛᱤᱧ ᱯᱮ, ᱟᱨ ᱯᱷᱚᱞᱳ ᱠᱟᱛᱮ ᱥᱮᱭᱟᱨ ᱦᱚᱸ ᱥᱮᱭᱟᱨ ᱠᱟᱹᱛᱤᱧ ᱯᱮ᱾ ᱥᱟᱱᱟᱢ ᱠᱚ ᱡᱚᱦᱟᱨ᱾